ᱥᱟᱱᱟᱢ ᱧᱮᱧᱮᱞᱤᱭᱟᱹ ᱜᱟᱛᱮ ᱠᱚ ᱢᱟᱲᱟᱝ ᱨᱮ ᱡᱚᱦᱟᱨ᱾ ᱛᱮᱦᱮᱧ ᱞᱟᱹᱭ ᱟᱵᱚᱱᱟ ᱚᱠᱟ ᱞᱮᱠᱟᱛᱮ ᱟᱯᱟᱱ ᱟᱹᱯᱤᱱᱟᱜ ᱵᱮᱝᱠ ᱮᱠᱟᱣᱩᱱᱴ ᱨᱮᱭᱟᱜ ᱵᱮᱞᱮᱱᱥ ᱵᱚᱱ ᱧᱮᱞ ᱫᱟᱲᱮᱭᱟᱜᱼᱟ ᱟᱹᱰᱤ ᱟᱞᱜᱟᱛᱮ ᱟᱯᱱᱟᱨᱟᱜ ᱢᱳᱵᱟᱭᱤᱞ ᱨᱮᱜᱮ᱾ ᱛᱚ ᱱᱚᱣᱟ ᱵᱷᱤᱰᱤᱭᱳ ᱮᱦᱚᱵ ᱞᱟᱦᱟᱨᱮ ᱚᱠᱚᱭ ᱠᱚ ᱥᱟᱱᱛᱟᱲ ᱴᱮᱠᱱᱤᱠᱮᱞ ᱫᱤᱥᱚᱢ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱛᱟᱵᱚᱱᱟ, ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ ᱟᱨ ᱟᱲᱮ ᱨᱮ ᱢᱮᱱᱟᱜ ᱵᱮᱞ ᱜᱷᱟᱱᱴᱤ ᱦᱚᱸ ᱴᱤᱯᱟᱹᱣ ᱛᱚᱨᱟ ᱛᱟᱵᱚᱱ ᱯᱮ᱾ ᱛᱚ ᱵᱷᱤᱰᱤᱭᱳ ᱞᱟᱦᱟ ᱥᱮᱫ ᱵᱚᱱ ᱮᱦᱚᱵ ᱤᱫᱤ ᱞᱮᱜᱮ᱾ ᱛᱚ ᱯᱟᱹᱦᱤᱞ ᱜᱮᱵᱚᱱ ᱪᱟᱞᱟᱜᱼᱟ ᱡᱟᱦᱟᱸᱴᱟᱜ ᱢᱤᱫᱴᱮᱡ ᱵᱨᱟᱣᱡᱟᱨ ᱨᱮ᱾ ᱛᱚ ᱵᱚᱱ ᱴᱟᱭᱤᱯᱟ PFMS, ᱱᱚᱝᱠᱟ ᱤᱱᱴᱟᱨᱯᱷᱮᱥ ᱠᱷᱩᱞᱟᱹᱜᱼᱟ᱾ ᱛᱚ ᱱᱳ your payments ᱨᱮᱵᱚᱱ ᱠᱞᱤᱠᱟ᱾ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱢᱟᱲᱟᱝ ᱨᱮ ᱵᱮᱝᱠ ᱨᱮᱭᱟᱜ ᱧᱩᱛᱩᱢ, ᱤᱱᱟᱹ ᱛᱟᱭᱚᱢ enter account number, account number ᱵᱚ ᱚᱛᱟᱭᱟ᱾ Enter confirm account number. ᱟᱨ ᱢᱤᱫ ᱫᱷᱟᱣ ᱵᱚ ᱚᱛᱟ ᱫᱟᱲᱮᱭᱟᱜᱼᱟ ᱠᱚᱱᱯᱷᱟᱨᱢ ᱵᱚ᱾ ᱠᱮᱯᱪᱟ ᱠᱳᱰ, ᱠᱮᱯᱪᱟ ᱠᱳᱰ ᱵᱚᱱ ᱫᱟᱵᱟᱣᱟ, ᱵᱚᱱ ᱚᱞᱟ᱾ ᱵᱟᱵᱚᱱ ᱵᱩᱡᱷᱟᱹᱣ ᱴᱷᱤᱠ ᱠᱷᱟᱱ ᱚᱱᱠᱟ ᱵᱚᱱ ᱵᱚᱫᱚᱞ ᱫᱟᱲᱮᱭᱟᱜᱼᱟ᱾ ᱛᱟᱭᱱᱚᱢ ᱥᱟᱨᱪ ᱨᱮᱵᱚᱱ ᱠᱞᱤᱠᱟ᱾ ᱧᱮᱞ ᱫᱟᱲᱮᱭᱟᱜ ᱠᱟᱱᱟ ᱵᱚᱱ, ᱟᱹᱰᱤ ᱢᱚᱡᱽ ᱦᱮᱡ ᱪᱟᱵᱟᱭᱮᱱᱟ᱾ Credit trans ID, ᱮᱢᱟᱣᱩᱱᱴ 2000᱾ ᱚᱠᱟ ᱛᱟᱹᱨᱤᱠᱷ ᱨᱮ ᱯᱚᱭᱥᱟ ᱵᱚᱞᱚ ᱞᱮᱱᱟ᱾ ᱟᱨ ᱱᱚᱣᱟ ᱵᱷᱤᱰᱤᱭᱳ ᱚᱠᱟ ᱯᱮ ᱠᱩᱥᱤᱭᱟᱜ ᱛᱟᱵᱚᱱᱟ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ᱾